ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱱᱤᱭᱟᱹ ᱵᱷᱤᱰᱤᱭᱳ ᱨᱤᱧ ᱰᱤᱥᱠᱟᱥᱟ ᱤᱭᱩᱴᱤᱭᱩᱵ ᱨᱮᱱᱟᱜ ᱵᱷᱤᱰᱤᱭᱳ ᱨᱮ ᱴᱟᱭᱴᱮᱞ ᱴᱮᱜᱽ, ᱰᱤᱥᱠᱨᱤᱯᱥᱚᱱ ᱥᱟᱱᱛᱟᱞᱤ ᱛᱮ ᱮᱢ ᱞᱮᱠᱷᱟᱱ ᱢᱚᱱᱤᱴᱟᱭᱡᱮᱥᱚᱱ ᱧᱟᱢᱚᱜᱼᱟ ᱥᱮ ᱵᱟᱝᱟ, ᱤᱱᱟᱹᱜᱮ ᱟᱯᱮ ᱱᱤᱭᱟᱹ ᱵᱷᱤᱰᱤᱭᱳ ᱨᱤᱧ ᱠᱞᱤᱭᱟᱨ ᱟᱯᱮᱭᱟ᱾ ᱟᱨ ᱞᱟᱹᱭ ᱟᱯᱮᱭᱟᱹᱧ ᱴᱟᱭᱴᱮᱞ ᱴᱮᱜᱽ, ᱰᱤᱥᱠᱨᱤᱯᱥᱚᱱ ᱥᱟᱱᱛᱟᱞᱤ ᱛᱮ ᱵᱮᱵᱚᱦᱟᱨ ᱫᱟᱲᱮᱭᱟᱜᱼᱟ ᱯᱮ ᱥᱮ ᱵᱟᱝᱟ, ᱤᱭᱩᱴᱤᱭᱩᱵ ᱨᱮᱱᱟᱜ ᱨᱩᱞ ᱪᱮᱫ ᱢᱮᱱᱟᱜᱼᱟ, ᱤᱱᱟᱹ ᱠᱚᱜᱮ ᱟᱯᱮ ᱱᱤᱭᱟᱹ ᱵᱷᱤᱰᱤᱭᱳ ᱨᱮ ᱠᱞᱤᱭᱟᱨ ᱟᱯᱮᱭᱟᱹᱧ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ ᱞᱟᱛᱟᱨ ᱟᱨᱟᱜ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ ᱱᱮᱠᱥᱴ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱞᱟᱹᱜᱤᱫ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ᱾ ᱢᱤᱫ ᱠᱟᱛᱷᱟ ᱛᱮ ᱞᱟᱹᱭ ᱞᱮᱠᱷᱟᱱ ᱴᱟᱭᱴᱮᱞ ᱴᱮᱜᱽ, ᱰᱤᱥᱠᱨᱤᱯᱥᱚᱱ ᱥᱟᱱᱛᱟᱞᱤ ᱛᱮ ᱮᱢ ᱫᱟᱲᱮᱭᱟᱜᱼᱟᱢ, ᱢᱚᱱᱤᱴᱟᱭᱡᱮᱥᱚᱱ ᱞᱟᱹᱜᱤᱫ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱢᱟ᱾ ᱤᱭᱩᱴᱤᱭᱩᱵ ᱱᱤᱡᱮ ᱞᱟᱹᱭ ᱠᱟᱫᱟᱭ, ᱡᱟᱦᱟᱱ ᱞᱮᱝᱜᱩᱭᱮᱡᱽ ᱡᱩᱫᱤ ᱟᱢᱟᱜ ᱱᱤᱡᱮᱨ ᱠᱟᱱᱟ, ᱟᱢᱟᱜ ᱯᱟᱨᱥᱚᱱᱟᱞ ᱞᱮᱝᱜᱩᱭᱮᱡᱽ ᱠᱟᱱᱟ, ᱟᱢ ᱱᱚᱣᱟ ᱞᱮᱝᱜᱩᱭᱮᱡᱽ ᱤᱭᱩᱴᱤᱭᱩᱵ ᱨᱮ ᱵᱮᱵᱚᱦᱟᱨ ᱫᱟᱲᱮᱭᱟᱜᱼᱟᱢ᱾ ᱤᱝᱞᱤᱥ ᱦᱩᱭᱩᱜ, ᱵᱟᱝᱞᱟ ᱦᱩᱭᱩᱜ, ᱦᱤᱱᱫᱤ ᱦᱩᱭᱩᱜ, ᱟᱨᱵᱤ ᱦᱩᱭᱩᱜ, ᱯᱷᱟᱨᱥᱤ ᱦᱩᱭᱩᱜ, ᱡᱟᱦᱟᱱ ᱞᱮᱝᱜᱩᱭᱮᱡᱽ ᱜᱮ ᱦᱩᱭᱩᱜ, ᱟᱢ ᱚᱱᱟ ᱞᱮᱝᱜᱩᱭᱮᱡᱽ ᱵᱮᱵᱚᱦᱟᱨ ᱫᱟᱲᱮᱭᱟᱜᱼᱟᱢ ᱟᱢᱟᱜ ᱵᱷᱤᱰᱤᱭᱳ ᱨᱮ᱾ ᱟᱨ ᱤᱭᱩᱴᱤᱭᱩᱵ ᱟᱜ ᱚᱱᱟ ᱫᱚ ᱨᱩᱞ ᱨᱮᱱᱟᱜ ᱢᱚᱫᱽᱫᱷᱮ ᱜᱮ ᱠᱟᱱᱟ᱾ ᱟᱢᱟᱜ ᱡᱟᱦᱟᱱ ᱞᱮᱝᱜᱩᱭᱮᱡᱽ ᱜᱮ ᱦᱩᱭ ᱫᱟᱲᱮᱭᱟᱜᱼᱟ, ᱟᱢ ᱚᱱᱟ ᱞᱮᱝᱜᱩᱭᱮᱡᱽ ᱵᱮᱵᱚᱦᱟᱨ ᱫᱟᱲᱮᱭᱟᱜᱼᱟ᱾ ᱛᱚᱵᱮ ᱜᱟᱛᱮ ᱠᱚ, ᱟᱢ ᱡᱟᱦᱟᱱ ᱞᱮᱝᱜᱩᱭᱮᱡᱽ ᱜᱮᱢ ᱵᱮᱵᱚᱦᱟᱨᱟ, ᱢᱚᱱᱤᱴᱟᱭᱡᱮᱥᱚᱱ ᱧᱟᱢ ᱞᱟᱹᱜᱤᱫ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱢᱟ᱾ ᱡᱟᱦᱟᱸᱭ ᱵᱷᱟᱵᱟᱭ ᱫᱟᱯᱮ ᱤᱝᱞᱤᱥ ᱛᱮ ᱴᱟᱭᱴᱮᱞ ᱴᱮᱜᱽ, ᱰᱤᱥᱠᱨᱤᱯᱥᱚᱱ ᱮᱢ ᱞᱮᱠᱷᱟᱱ ᱢᱚᱱᱤᱴᱟᱭᱡᱮᱥᱚᱱ ᱧᱟᱢᱚᱜᱼᱟ, ᱤᱱᱟᱹ ᱫᱷᱟᱨᱚᱱᱟ ᱥᱚᱢᱯᱩᱨᱱᱚ ᱵᱷᱩᱞ᱾ ᱟᱢ ᱡᱟᱦᱟᱱ ᱞᱮᱝᱜᱩᱭᱮᱡᱽ ᱛᱮᱜᱮᱢ ᱵᱮᱵᱚᱦᱟᱨᱟ, ᱢᱚᱱᱤᱴᱟᱭᱡᱮᱥᱚᱱ ᱧᱟᱢᱚᱜᱼᱟ᱾ ᱮᱢᱚᱱ ᱠᱤ ᱟᱢᱟᱜ ᱪᱮᱱᱮᱞ ᱧᱩᱛᱩᱢ ᱥᱟᱱᱛᱟᱞᱤ ᱚᱞᱪᱤᱠᱤ ᱛᱮ ᱫᱚᱦᱚ ᱫᱟᱲᱮᱭᱟᱜᱼᱟ, ᱢᱚᱱᱤᱴᱟᱭᱡᱮᱥᱚᱱ ᱞᱟᱹᱜᱤᱫ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱢᱟ᱾ ᱪᱮᱱᱮᱞ ᱠᱤᱣᱟᱨᱰ ᱦᱚᱸ ᱥᱟᱱᱛᱟᱞᱤ ᱛᱮ ᱚᱞ ᱠᱟᱛᱮ ᱥᱮᱵᱷ ᱫᱚᱦᱚ ᱫᱟᱲᱮᱭᱟᱜᱼᱟ, ᱢᱚᱱᱤᱴᱟᱭᱡᱮᱥᱚᱱ ᱞᱟᱹᱜᱤᱫ ᱱᱚᱰᱮ ᱦᱚᱸ ᱠᱳᱱᱳ ᱨᱚᱠᱚᱢ ᱯᱨᱚᱵᱞᱮᱢ ᱵᱟᱝ ᱦᱩᱭᱩᱜ ᱛᱟᱢᱟ᱾ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱨᱮ ᱵᱩᱡᱷᱟᱹᱣ ᱫᱟᱲᱮ ᱠᱟᱜ ᱯᱮᱭᱟᱹᱧ᱾ ᱵᱷᱟᱹᱜᱤ ᱛᱟᱦᱮᱱ ᱯᱮ, ᱥᱩᱥᱛᱷᱚ ᱛᱟᱦᱮᱱ ᱯᱮ, ᱱᱟᱯᱟᱭ ᱛᱟᱦᱮᱱ ᱯᱮ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱡᱚᱦᱟᱨ ᱜᱮ᱾